ᱟᱡ ᱡᱟᱶᱟᱭ ᱥᱟᱞᱟᱜ ᱱᱟᱯᱟᱭ ᱥᱮ ᱥᱚᱝᱥᱟᱨ ᱟᱨ ᱡᱤᱣᱤ ᱠᱷᱟᱸᱰᱟᱣ ᱨᱮᱱᱟᱜ ᱠᱩᱠᱢᱩ ᱧᱮᱞ ᱞᱮᱫᱟᱭ ᱥᱟᱦᱮᱵᱽᱜᱚᱸᱡᱽ ᱨᱮᱱ ᱟᱹᱫᱤᱵᱟᱹᱥᱤ ᱯᱟᱦᱟᱲᱤᱭᱟᱹ ᱜᱟᱛᱟᱠ ᱨᱮᱱ ᱠᱩᱲᱤ ᱜᱤᱫᱽᱨᱟᱹ ᱨᱩᱵᱤᱠᱟ ᱯᱟᱦᱟᱫᱤᱱ᱾ ᱢᱮᱱᱠᱷᱟᱱ ᱨᱩᱵᱤᱠᱟ ᱵᱟᱭ ᱵᱟᱲᱟᱭ ᱞᱮᱫᱟ ᱡᱮ ᱟᱡ ᱜᱚᱡ ᱠᱟᱛᱮ ᱟᱭᱟᱜ ᱜᱚᱡ ᱦᱚᱲᱢᱚ ᱯᱞᱟᱥᱴᱤᱠ ᱨᱮᱱᱟᱜ ᱛᱷᱟᱭᱞᱟ ᱨᱮ ᱴᱩᱠᱨᱳ ᱴᱩᱠᱨᱳ ᱠᱚ ᱧᱟᱢᱟ᱾ ᱡᱷᱟᱲᱠᱷᱚᱸᱰ ᱯᱚᱱᱚᱛ ᱥᱟᱦᱮᱵᱽᱜᱚᱸᱡᱽ ᱨᱮᱱᱟᱜ ᱵᱳᱨᱤᱭᱟ ᱨᱮᱱ ᱨᱩᱵᱤᱠᱟ ᱯᱟᱦᱟᱫᱤᱱᱟᱜ ᱜᱚᱡ ᱢᱟᱢᱞᱟ ᱨᱮ ᱱᱤᱛ ᱫᱷᱟᱹᱵᱤᱡ ᱛᱮ 10 ᱜᱚᱴᱟᱝ ᱦᱚᱲ ᱠᱚ ᱮᱨᱮᱥᱴ ᱟᱠᱟᱫ ᱠᱚᱣᱟ᱾ ᱫᱤᱞᱫᱟᱨ ᱟᱱᱥᱟᱨᱤ ᱥᱟᱞᱟᱜ ᱱᱟᱯᱟᱭ ᱥᱮᱫ ᱛᱮ ᱜᱷᱟᱨᱚᱸᱡᱽ ᱵᱮᱱᱟᱣ ᱟᱨ ᱱᱤᱡᱮᱨᱟᱜ ᱡᱤᱭᱚᱱ ᱠᱷᱟᱸᱰᱟᱣ ᱞᱟᱹᱜᱤᱫ ᱛᱮ ᱚᱲᱟᱜ ᱠᱷᱚᱱᱟᱜ ᱟᱯᱟᱵᱟᱨᱮᱭᱟᱜ ᱵᱟᱝ ᱠᱟᱛᱷᱟ ᱟᱸᱡᱚᱢ ᱠᱟᱛᱮ ᱡᱤᱣᱤ ᱡᱩᱨᱤ ᱵᱟᱪᱷᱟᱣ ᱞᱮᱫᱮᱭᱟᱭ ᱥᱟᱦᱮᱵᱽᱜᱚᱸᱡᱽ ᱵᱳᱨᱤᱭᱳ ᱨᱤᱱᱤᱡ ᱢᱤᱫ ᱯᱟᱦᱟᱲᱤᱭᱟᱹ ᱜᱟᱛᱟᱠ ᱨᱮᱱ ᱟᱹᱫᱤᱵᱟᱹᱥᱤ ᱠᱩᱲᱤ ᱜᱤᱫᱽᱨᱟᱹ ᱨᱩᱵᱤᱠᱟ ᱯᱟᱦᱟᱲᱤᱭᱟᱹ᱾ ᱨᱩᱵᱤᱠᱟ ᱫᱚ ᱯᱟᱞᱮ ᱠᱷᱟᱱ ᱛᱤᱥ ᱦᱚᱸ ᱱᱚᱣᱟ ᱵᱟᱭ ᱩᱭᱦᱟᱹᱨ ᱠᱟᱫ ᱛᱟᱦᱮᱱᱟ ᱡᱮ ᱟᱡ ᱡᱟᱶᱟᱭ ᱟᱡ ᱜᱚᱡ ᱠᱟᱛᱮ ᱟᱡᱟᱜ ᱜᱚᱡ ᱦᱚᱲᱢᱚ ᱩᱠᱩᱭ ᱞᱟᱹᱜᱤᱫ ᱛᱮ ᱦᱩᱰᱤᱧ ᱦᱩᱰᱤᱧ ᱴᱩᱠᱨᱟᱹ ᱠᱟᱛᱮ ᱯᱞᱟᱥᱴᱤᱠ ᱨᱮ ᱥᱟᱡᱟᱣ ᱠᱟᱛᱮ ᱚᱱᱟ ᱴᱚᱴᱷᱟ ᱨᱮ ᱜᱤᱰᱤ ᱠᱟᱭ ᱟᱨ ᱯᱩᱞᱤᱥ ᱠᱚ ᱚᱱᱟ ᱦᱚᱲᱢᱚ ᱨᱮᱭᱟᱜ ᱴᱩᱠᱨᱟᱹ ᱢᱤᱫ ᱢᱤᱫ ᱠᱟᱛᱮ ᱦᱟᱞᱟᱝ ᱥᱟᱢᱴᱟᱣ ᱠᱟᱛᱮ ᱢᱤᱫᱴᱟᱝ ᱠᱚᱯᱷᱤᱱ ᱨᱮ ᱥᱟᱡᱟᱣ ᱠᱟᱛᱮ ᱟᱠᱚ ᱜᱷᱟᱨᱚᱸᱡᱽ ᱨᱮᱱ ᱦᱚᱲ ᱮᱢᱟᱜ ᱠᱚᱣᱟ ᱠᱚ ᱟᱠᱚᱨᱮᱱ ᱥᱚᱱᱟ ᱵᱤᱴᱤᱭᱟᱜ ᱜᱚᱡ ᱦᱚᱲᱢᱚ ᱨᱮᱭᱟᱜ ᱢᱤᱫᱴᱟᱝ ᱵᱟᱥᱠᱟ᱾ ᱡᱷᱟᱲᱠᱷᱚᱸᱰ ᱯᱚᱱᱚᱛ ᱨᱮᱭᱟᱜ ᱥᱟᱦᱮᱵᱽᱜᱚᱸᱡᱽ ᱦᱚᱱᱚᱛ ᱨᱮᱭᱟᱜ ᱵᱳᱨᱤᱭᱳ ᱨᱮ ᱟᱹᱫᱤᱵᱟᱹᱥᱤ ᱜᱟᱛᱟᱠ ᱨᱤᱱᱤᱡ ᱠᱩᱲᱤ ᱜᱤᱫᱽᱨᱟᱹ ᱨᱩᱵᱤᱠᱟ ᱯᱟᱦᱟᱲᱤᱭᱟᱹᱱᱟᱜ ᱜᱚᱡ ᱠᱟᱛᱮ ᱩᱱᱤᱭᱟᱜ ᱦᱩᱰᱤᱧ ᱦᱩᱰᱤᱧ ᱴᱩᱠᱲᱟᱹ ᱠᱟᱛᱮ ᱚᱱᱟ ᱴᱚᱴᱷᱟ ᱨᱮ ᱪᱟᱯᱟᱜ ᱜᱤᱰᱤ ᱞᱮᱫᱼᱟ ᱠᱚ᱾ ᱨᱩᱵᱤᱠᱟᱣᱟᱜ ᱜᱚᱡ ᱦᱚᱲᱢᱚ ᱦᱚᱞᱟ ᱯᱩᱞᱤᱥ ᱯᱟᱦᱴᱟ ᱠᱷᱚᱱᱟᱜ ᱟᱠᱚᱨᱮᱱ ᱜᱷᱟᱨᱚᱸᱡᱽ ᱦᱚᱲ ᱠᱚ ᱡᱤᱢᱟᱹ ᱟᱫ ᱠᱚᱣᱟ ᱟᱨ ᱚᱱᱟ ᱜᱚᱡ ᱦᱚᱲᱢᱚ ᱧᱮᱞ ᱠᱟᱛᱮ ᱚᱲᱟᱜ ᱨᱮᱱ ᱦᱚᱲ ᱫᱚᱢᱮ ᱠᱚ ᱨᱟᱜ ᱦᱚᱢᱚᱨ ᱠᱮᱜᱼᱟ᱾ ᱟᱠᱚ ᱜᱷᱟᱨᱚᱸᱡᱽ ᱨᱮᱱ ᱦᱚᱲ ᱱᱚᱣᱟ ᱛᱤᱥ ᱦᱚᱸ ᱵᱟᱠᱚ ᱩᱭᱦᱟᱹᱨ ᱞᱮᱜᱼᱟ ᱡᱮ ᱟᱠᱚᱨᱮᱱ ᱥᱚᱱᱟ ᱵᱤᱴᱤᱭᱟᱜ ᱜᱚᱡ ᱦᱚᱲᱢᱚ ᱱᱚᱝᱠᱟ ᱠᱚᱯᱷᱤᱱ ᱨᱮ ᱯᱩᱞᱤᱥ ᱠᱚ ᱟᱹᱜᱩ ᱦᱚᱴᱚ ᱠᱟᱜᱼᱟ᱾ ᱨᱩᱵᱤᱠᱟ ᱨᱮᱱ ᱜᱚ ᱵᱟᱵᱟ ᱱᱚᱣᱟ ᱛᱤᱥ ᱦᱚᱸ ᱵᱟᱝᱠᱤᱱ ᱩᱭᱦᱟᱹᱨ ᱠᱟᱜ ᱛᱟᱦᱮᱱᱟ ᱡᱮ ᱥᱚᱱᱟᱨ ᱵᱤᱴᱤ ᱛᱤᱦᱤᱧ ᱱᱚᱣᱟ ᱫᱷᱟᱹᱨᱛᱤ ᱯᱩᱨᱤ ᱵᱟᱹᱜᱤ ᱠᱟᱛᱮ ᱡᱟᱭᱡᱩᱜᱽ ᱞᱟᱹᱜᱤᱫ ᱛᱮ ᱥᱟᱦᱟ ᱩᱛᱟᱹᱨᱚᱜᱼᱟᱭ᱾ ᱪᱮᱫ ᱠᱟᱱᱟ ᱜᱷᱚᱴᱚᱱᱟ, ᱟᱯᱮ ᱥᱟᱢᱮᱞᱟᱭ ᱥᱟᱹᱦᱤᱡ ᱛᱤᱧ ᱞᱟᱹᱭ ᱟᱯᱮ ᱜᱮ᱾ ᱫᱩᱞᱟᱹᱲ ᱫᱩᱯᱞᱟᱹᱲ ᱵᱟᱯᱞᱟ ᱟᱨ ᱤᱱᱟᱹ ᱛᱟᱭᱚᱢ ᱜᱚᱡ᱾ ᱱᱚᱣᱟ ᱣᱟᱨᱰ ᱯᱟᱞᱮ ᱠᱷᱟᱱ ᱟᱵᱚ ᱯᱷᱤᱞᱢ ᱨᱮᱵᱚᱱ ᱟᱸᱡᱚᱢ ᱠᱟᱜᱼᱟ, ᱢᱮᱱᱠᱷᱟᱱ ᱱᱟᱦᱟᱜ ᱡᱩᱜᱽ ᱨᱮ ᱱᱚᱣᱟ ᱞᱮᱠᱟᱜᱮ ᱜᱷᱚᱴᱚᱱᱟ ᱜᱷᱚᱴᱟᱣ ᱠᱟᱱᱟ᱾ ᱵᱟᱲᱟᱭ ᱛᱮᱱᱟᱜ ᱠᱟᱛᱷᱟ ᱠᱟᱱᱟ ᱡᱮ ᱯᱟᱞᱚᱢᱮᱱ ᱠᱤᱪᱷᱤ ᱢᱟᱦᱟ ᱢᱟᱲᱟᱝ ᱨᱮ ᱫᱤᱞᱞᱤ ᱨᱮ ᱡᱟᱦᱟᱸ ᱥᱟᱫᱽᱭᱟ ᱦᱚᱛᱭᱟᱠᱟᱸᱰ ᱦᱩᱭ ᱞᱮᱱᱟ ᱟᱨ ᱚᱱᱟ ᱦᱚᱛᱭᱟᱠᱟᱸᱰ ᱤᱫᱤ ᱠᱟᱛᱮ ᱜᱚᱴᱟ ᱫᱤᱥᱚᱢ ᱫᱩᱱᱤᱭᱟᱹ ᱨᱮ ᱚᱱᱟ ᱠᱷᱚᱵᱚᱨ ᱦᱚᱭ ᱫᱟᱜ ᱞᱮᱠᱟ ᱯᱟᱥᱱᱟᱣ ᱠᱟᱱ ᱛᱟᱦᱮᱱᱟ, ᱡᱟᱦᱟᱸ ᱨᱮ ᱟᱡ ᱨᱮᱱ ᱜᱮ ᱫᱩᱞᱟᱹᱲᱤᱭᱟᱹ, ᱟᱡ ᱨᱮᱱ ᱠᱩᱲᱤ ᱫᱩᱞᱟᱹᱲᱤᱭᱟᱹ ᱜᱚᱡ ᱠᱟᱛᱮ 35 ᱴᱩᱠᱨᱟᱹ ᱨᱮ ᱴᱩᱠᱲᱟᱹ ᱞᱮᱫᱮᱭᱟ ᱟᱨ ᱤᱱᱟᱹ ᱛᱟᱭᱚᱢ ᱜᱚᱴᱟ ᱫᱤᱞᱞᱤ ᱨᱮᱭᱟᱜ ᱴᱚᱴᱷᱟ ᱨᱮ ᱜᱤᱰᱤ ᱞᱮᱫᱟᱭ, ᱡᱟᱦᱟᱸ ᱛᱟᱭᱚᱢ ᱯᱩᱞᱤᱥ ᱛᱩᱱᱠᱷᱤ ᱠᱮᱫᱟ ᱠᱚ ᱟᱨ ᱩᱱᱤ ᱥᱟᱵ ᱠᱮᱫᱮᱭᱟᱠᱚ᱾ ᱴᱷᱤᱠ ᱱᱚᱝᱠᱟᱱ ᱜᱷᱚᱴᱚᱱᱟ ᱜᱮ ᱜᱷᱚᱴᱟᱣ ᱠᱟᱱᱟ ᱡᱷᱟᱲᱠᱷᱚᱸᱰ ᱯᱚᱱᱚᱛ ᱨᱮᱭᱟᱜ ᱥᱟᱦᱮᱵᱽᱜᱚᱸᱡᱽ ᱵᱳᱨᱤᱭᱳ ᱛᱷᱟᱱᱟ ᱴᱚᱴᱷᱟ ᱨᱮᱭᱟᱜ ᱢᱤᱫ ᱟᱹᱫᱤᱵᱟᱹᱥᱤ ᱴᱚᱴᱷᱟ ᱨᱮ, ᱡᱟᱦᱟᱸ ᱨᱮ ᱢᱤᱫᱴᱟᱝ ᱫᱤᱞᱫᱟᱨ ᱟᱱᱥᱟᱨᱤ ᱧᱩᱛᱩᱢᱟᱱ ᱢᱤᱫᱴᱟᱝ ᱟᱹᱫᱤᱵᱟᱹᱥᱤ ᱯᱟᱦᱟᱲᱤᱭᱟᱹ ᱜᱟᱛᱟᱠ ᱨᱮᱱ ᱨᱩᱵᱤᱠᱟ ᱯᱟᱦᱟᱲᱤᱭᱟᱹᱱ ᱱᱤᱡᱮᱨ ᱫᱩᱞᱟᱹᱲ ᱡᱷᱟᱹᱞᱤ ᱛᱮ ᱡᱷᱟᱹᱞᱤ ᱠᱮᱫᱮᱭᱟᱭ᱾ ᱟᱨ ᱤᱱᱟᱹ ᱛᱟᱭᱚᱢ ᱫᱤᱞᱫᱟᱨ ᱟᱱᱥᱟᱨᱤ ᱩᱱᱤ ᱠᱩᱲᱤ ᱜᱤᱫᱽᱨᱟᱹ ᱵᱟᱯᱞᱟ ᱠᱮᱫᱮᱭᱟᱭ᱾ ᱥᱩᱛᱨᱚ ᱠᱷᱚᱵᱚᱨ ᱞᱮᱠᱟᱛᱮ ᱵᱟᱲᱟᱭ ᱧᱟᱢ ᱟᱠᱟᱱᱟ ᱡᱮ ᱵᱟᱯᱞᱟ ᱠᱟᱛᱮ ᱨᱩᱵᱤᱠᱟ ᱱᱚᱣᱟ ᱵᱟᱭ ᱵᱟᱲᱟᱭ ᱠᱟᱱ ᱛᱟᱦᱮᱱᱟ ᱡᱮ ᱫᱤᱞᱫᱟᱨ ᱟᱱᱥᱟᱨᱤ ᱨᱮᱱ ᱢᱟᱲᱟᱝ ᱨᱮᱜᱮ ᱢᱤᱫᱴᱟᱝ ᱵᱟᱹᱦᱩ ᱢᱮᱱᱟᱭ ᱛᱟᱭᱟ᱾ ᱟᱨ ᱤᱱᱟᱹ ᱛᱟᱭᱚᱢ ᱨᱩᱵᱤᱠᱟ ᱫᱤᱞᱫᱟᱨ ᱟᱡᱟᱜ ᱜᱷᱟᱨᱚᱸᱡᱽ ᱨᱮ ᱤᱫᱤ ᱞᱟᱹᱜᱤᱫ ᱛᱮ ᱢᱮᱛᱟ ᱫᱮᱭᱟᱭ᱾ ᱫᱤᱞᱫᱟᱨ ᱟᱭᱟᱜ ᱜᱷᱟᱨᱚᱸᱡᱽ ᱨᱮ ᱤᱫᱤ ᱠᱮᱫᱮᱭᱟᱭ, ᱢᱮᱱᱠᱷᱟᱱ ᱫᱤᱞᱫᱟᱨ ᱨᱮᱱ ᱜᱷᱟᱨᱚᱸᱡᱽ ᱦᱚᱲ ᱱᱚᱣᱟ ᱵᱟᱯᱞᱟ ᱨᱮ ᱨᱮᱵᱮᱱ ᱵᱟᱝ ᱠᱚ ᱛᱟᱦᱮᱸ ᱠᱟᱱᱟ᱾ ᱤᱱᱟᱹ ᱛᱟᱭᱚᱢ ᱫᱤᱞᱫᱟᱨ ᱟᱱᱥᱟᱨᱤ ᱚᱱᱟ ᱴᱚᱴᱷᱟ ᱨᱮᱭᱟᱜ ᱢᱤᱫᱴᱟᱝ ᱥᱟᱱᱛᱟᱲ ᱴᱚᱞᱟ ᱨᱮ ᱵᱷᱟᱲᱟ ᱚᱲᱟᱜ ᱦᱟᱛᱟᱣ ᱠᱟᱛᱮ ᱛᱟᱦᱮᱱ ᱠᱟᱱ ᱛᱟᱦᱮᱱᱟᱭ᱾ ᱢᱮᱱᱠᱷᱟᱱ ᱫᱤᱱᱟᱹᱢ ᱜᱮ ᱨᱩᱵᱤᱠᱟ ᱟᱨ ᱫᱤᱞᱫᱟᱨ ᱛᱟᱞᱟᱨᱮ ᱠᱷᱟᱹᱯᱟᱹᱨᱤᱭᱟᱹ ᱦᱩᱭᱩᱜ ᱠᱟᱱ ᱛᱟᱦᱮᱱᱟ᱾ ᱤᱱᱟᱹ ᱛᱟᱭᱚᱢ ᱚᱱᱟ ᱴᱚᱴᱷᱟ ᱨᱮ ᱱᱟᱣᱟ ᱛᱮ ᱟᱝᱜᱟᱱᱵᱟᱲᱤ ᱵᱮᱱᱟᱜ ᱠᱟᱱ ᱛᱟᱦᱮᱱᱟ ᱟᱨ ᱚᱱᱟ ᱟᱝᱜᱟᱱᱵᱟᱲᱤ ᱥᱩᱨ ᱨᱮᱜᱮ ᱠᱤᱪᱷᱤ ᱜᱟᱱ ᱥᱮᱛᱟ ᱢᱤᱫᱴᱟᱝ ᱯᱞᱟᱥᱴᱤᱠ ᱵᱷᱤᱛᱨᱤ ᱨᱮ ᱛᱚᱞ ᱛᱟᱦᱮᱸ ᱠᱟᱱ ᱡᱤᱞ ᱠᱚ ᱡᱚᱢᱮᱫ ᱠᱟᱱ ᱛᱟᱦᱮᱱᱟ᱾ ᱦᱚᱲ ᱚᱸᱰᱮ ᱥᱩᱨ ᱠᱟᱛᱮ ᱪᱟᱞᱟᱣ ᱠᱟᱛᱮ ᱧᱮᱞ ᱠᱮᱫᱟ ᱠᱚ ᱠᱷᱟᱱ ᱵᱩᱡᱷᱟᱹᱣ ᱧᱟᱢ ᱠᱮᱫᱟ ᱠᱚ ᱱᱚᱣᱟ ᱢᱟ ᱜᱚᱜᱚ ᱦᱚᱲᱟᱜ ᱜᱚᱡ ᱦᱚᱲᱢᱚ ᱠᱟᱱᱟ ᱟᱨ ᱠᱷᱩᱸᱰᱤ ᱠᱷᱩᱸᱰᱤ ᱛᱮ ᱴᱩᱠᱲᱟᱹ ᱢᱮᱱᱟᱜ ᱟᱠᱟᱫᱟ᱾ ᱱᱚᱣᱟ ᱵᱟᱵᱚᱛ ᱛᱮᱜᱮ ᱯᱩᱞᱤᱥ ᱠᱚ ᱞᱟᱹᱭᱟᱫ ᱠᱚᱣᱟ ᱡᱮ ᱱᱚᱰᱮ ᱢᱤᱫᱴᱟᱝ ᱜᱚᱜᱚ ᱦᱚᱲᱟᱜ ᱜᱚᱡ ᱦᱚᱲᱢᱚ ᱨᱮᱭᱟᱜ ᱴᱩᱠᱲᱟᱹ ᱧᱟᱢ ᱟᱠᱟᱱᱟ, ᱡᱟᱦᱟᱸ ᱥᱮᱛᱟ ᱠᱚ ᱡᱚᱢᱮᱫ ᱠᱟᱱ ᱛᱟᱦᱮᱱᱟ᱾ ᱤᱱᱟᱹ ᱛᱟᱭᱚᱢ ᱯᱩᱞᱤᱥ ᱯᱟᱦᱴᱟ ᱠᱷᱚᱱᱟᱜ ᱛᱩᱱᱠᱷᱤ ᱮᱛᱚᱦᱚᱵ ᱮᱱᱟ᱾ ᱯᱩᱞᱤᱥ ᱯᱟᱦᱴᱟ ᱠᱷᱚᱱᱟᱜ ᱛᱩᱱᱠᱷᱤ ᱮᱛᱚᱦᱚᱵ ᱮᱱ ᱛᱟᱭᱚᱢ ᱵᱟᱲᱟᱭ ᱧᱟᱢ ᱮᱱᱟ ᱡᱮ ᱫᱤᱞᱫᱟᱨ ᱟᱱᱥᱟᱨᱤ ᱟᱨ ᱨᱩᱵᱤᱠᱟ ᱚᱱᱟ ᱴᱚᱴᱷᱟ ᱨᱮᱭᱟᱜ ᱢᱤᱫᱴᱟᱝ ᱵᱷᱟᱲᱟ ᱚᱲᱟᱜ ᱨᱮᱠᱤᱱ ᱛᱟᱦᱮᱱ ᱠᱟᱱ ᱛᱟᱦᱮᱱᱟ ᱟᱨ ᱨᱩᱵᱤᱠᱟᱣᱟᱜ ᱜᱮ ᱱᱚᱣᱟ ᱜᱚᱡ ᱦᱚᱲᱢᱚ ᱠᱟᱱᱟ᱾ ᱥᱩᱛᱨᱚ ᱠᱷᱚᱵᱚᱨ ᱞᱮᱠᱟᱛᱮ ᱵᱟᱲᱟᱭ ᱧᱟᱢ ᱟᱠᱟᱱᱟ ᱡᱮ ᱨᱩᱵᱤᱠᱟᱣᱟᱜ ᱜᱚᱡ ᱦᱚᱲᱢᱚ 50 ᱴᱩᱠᱲᱟᱹ ᱛᱮ ᱠᱚᱨᱟᱣ ᱦᱩᱭ ᱟᱠᱟᱱᱟ ᱟᱨ ᱨᱩᱵᱤᱠᱟᱣᱟᱜ ᱜᱚᱡ ᱦᱚᱲᱢᱚ ᱨᱮᱭᱟᱜ ᱴᱩᱠᱲᱟᱹ ᱯᱟᱱᱛᱮ ᱞᱟᱹᱜᱤᱫ ᱛᱮ ᱯᱩᱞᱤᱥ ᱪᱷᱩᱴᱟᱹᱣ ᱟᱠᱟᱱ ᱛᱟᱦᱮᱱᱟ᱾ ᱦᱚᱞᱟ ᱯᱩᱞᱤᱥ ᱯᱟᱦᱴᱟ ᱠᱷᱚᱱᱟᱜ ᱱᱚᱣᱟ ᱴᱩᱠᱲᱟᱹ ᱦᱟᱹᱨ ᱥᱟᱢᱴᱟᱣ ᱠᱟᱛᱮ ᱨᱩᱵᱤᱠᱟ ᱨᱮᱱ ᱜᱷᱟᱨᱚᱸᱡᱽ ᱨᱮᱱ ᱦᱚᱲ ᱠᱚ ᱮᱢᱟᱜ ᱠᱚᱣᱟ ᱟᱨ ᱨᱩᱵᱤᱠᱟ ᱨᱮᱱ ᱜᱷᱟᱨᱚᱸᱡᱽ ᱦᱚᱲ ᱠᱚ ᱟᱹᱰᱤ ᱫᱩᱠ ᱠᱟᱛᱮ ᱨᱩᱵᱤᱠᱟ ᱢᱩᱪᱟᱹᱫ ᱵᱤᱫᱟᱹᱭ ᱠᱚ ᱮᱢᱟ ᱫᱮᱭᱟ᱾ ᱨᱩᱵᱤᱠᱟᱣᱟᱜ ᱦᱚᱛᱭᱟᱠᱟᱸᱰ ᱢᱟᱢᱞᱟ ᱨᱮ ᱯᱩᱞᱤᱥ ᱯᱟᱦᱴᱟ ᱠᱷᱚᱱᱟᱜ ᱱᱤᱛᱚᱜ ᱫᱤᱞᱫᱟᱨ ᱟᱱᱥᱟᱨᱤ ᱥᱟᱞᱟᱜ 10 ᱜᱚᱴᱟᱝ ᱦᱚᱲ ᱮᱨᱮᱥᱴ ᱠᱟᱛᱮ ᱡᱮᱦᱮᱞ ᱠᱚ ᱵᱷᱮᱡᱟᱣ ᱟᱠᱟᱫ ᱠᱚᱣᱟ᱾ ᱯᱩᱞᱤᱥᱟᱜ ᱞᱟᱹᱭ ᱞᱮᱠᱟᱛᱮ ᱵᱟᱲᱟᱭ ᱠᱟᱱᱟ ᱡᱮ ᱨᱩᱵᱤᱠᱟᱣᱟᱜ ᱜᱚᱡ ᱦᱚᱲᱢᱚ ᱫᱚ ᱤᱞᱮᱠᱴᱨᱚᱱᱤᱠ ᱠᱟᱴᱟᱨ ᱢᱮᱥᱤᱱ ᱛᱮ ᱜᱮᱫ ᱠᱟᱫᱟ ᱠᱚ᱾ ᱨᱩᱵᱤᱠᱟ ᱡᱟᱦᱟᱸ ᱞᱮᱠᱟ ᱠᱟᱛᱮ ᱠᱚ ᱜᱚᱡ ᱠᱟᱫᱮᱭᱟ, ᱱᱚᱣᱟ ᱤᱫᱤ ᱠᱟᱛᱮ ᱚᱱᱟ ᱴᱚᱴᱷᱟ ᱨᱮᱱ ᱦᱚᱲ ᱱᱤᱛᱚᱜ ᱨᱟᱹᱜᱤ ᱨᱮ ᱢᱮᱱᱟᱜ ᱠᱟᱜ ᱠᱚᱣᱟ ᱟᱨ ᱨᱩᱵᱤᱠᱟ ᱨᱮᱱ ᱫᱳᱥᱤᱫᱟᱨ ᱯᱷᱟᱸᱥᱤ ᱨᱮᱭᱟᱜ ᱥᱟᱹᱥᱛᱤ ᱧᱟᱢ ᱦᱚᱪᱚ ᱞᱟᱹᱜᱤᱫ ᱛᱮ ᱦᱚᱲ ᱠᱚᱣᱟᱜ ᱫᱟᱹᱵᱤ ᱢᱮᱱᱟᱜ ᱟᱠᱟᱫᱟ᱾ ᱱᱚᱣᱟ ᱢᱩᱫᱽᱨᱮ ᱯᱩᱞᱤᱥ ᱫᱤᱞᱫᱟᱨ ᱟᱱᱥᱟᱨᱤ, ᱩᱱᱤ ᱟᱡ ᱜᱚᱜᱚ, ᱩᱱᱤ ᱟᱡ ᱢᱟᱢᱟ ᱪᱮᱛᱟᱱ ᱨᱮ ᱢᱟᱢᱞᱟ ᱫᱟᱨᱡᱽ ᱠᱟᱫᱟ ᱠᱚ᱾ ᱢᱮᱱᱠᱷᱟᱱ ᱯᱩᱞᱤᱥ ᱱᱤᱛ ᱦᱟᱹᱵᱤᱡ ᱛᱮ 10 ᱜᱚᱴᱟᱝ ᱦᱚᱲ ᱠᱚ ᱮᱨᱮᱥᱴ ᱠᱟᱜ ᱠᱚᱣᱟ ᱟᱨ ᱫᱤᱞᱫᱟᱨ ᱨᱮᱱ ᱟᱡ ᱢᱟᱢᱟ ᱢᱩᱫᱽᱫᱤᱱ, ᱢᱮᱱᱩᱭᱮᱞ ᱢᱩᱫᱽᱫᱤᱱ ᱯᱷᱟᱨᱟᱨ ᱢᱮᱱᱟᱭ ᱠᱟᱫᱮᱭᱟ᱾ ᱯᱩᱞᱤᱥ ᱩᱱᱤ ᱯᱟᱱᱛᱮ ᱞᱟᱹᱜᱤᱫ ᱛᱮ ᱪᱷᱩᱴᱟᱹᱣ ᱨᱮ ᱢᱮᱱᱟᱜ ᱠᱟᱜ ᱠᱚᱣᱟ᱾ ᱨᱟᱸᱪᱤ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾